ᱵᱤᱪᱟᱹᱨ ᱠᱚ ᱨᱮᱭᱟᱜ ᱯᱩᱛᱷᱤ ᱨᱮ ᱚᱞ ᱟᱠᱟᱱ ᱢᱤᱫ ᱠᱟᱹᱦᱱᱤ ᱠᱟᱛᱷᱟ᱾ ᱫᱷᱟᱹᱨᱛᱤ ᱨᱮ ᱨᱟᱡᱽ ᱠᱚᱣᱟᱜ ᱨᱟᱡᱚᱥᱴᱤ ᱵᱟᱝᱜᱮ ᱥᱟᱹᱜᱩᱱ ᱟᱠᱟᱱ ᱩᱱᱫᱚ, ᱤᱥᱥᱚᱨ ᱵᱤᱨᱳᱫᱷ ᱨᱮᱠᱚ ᱥᱮᱱ ᱮᱱᱟ ᱤᱥᱨᱟᱭᱮᱞ ᱦᱚᱲ ᱠᱚ᱾ ᱦᱩᱠᱩᱢ ᱠᱚ ᱵᱮᱵᱟᱛᱟᱣ ᱠᱮᱫᱟ ᱤᱥᱥᱚᱨᱟᱜ᱾ ᱵᱮᱱᱟᱣ ᱢᱩᱴᱷᱟᱹᱱ ᱠᱚ ᱥᱟᱢᱟᱝ ᱨᱮᱠᱚ ᱤᱠᱲᱩᱢ ᱮᱱᱟ ᱟᱨ ᱠᱚ ᱥᱮᱣᱟᱣᱟᱫ ᱠᱚᱣᱟ᱾ ᱠᱷᱟᱱ ᱤᱥᱥᱚᱨᱟᱜ ᱮᱫᱨᱮ ᱪᱟᱲᱦᱟᱣ ᱮᱱᱟ ᱤᱥᱨᱟᱭᱮᱞ ᱠᱚ ᱪᱮᱛᱟᱱ ᱨᱮ᱾ ᱤᱥᱥᱚᱨᱟᱜ ᱟᱣᱥᱟᱱ ᱛᱤ ᱫᱚᱭ ᱯᱷᱟᱨᱟᱠ ᱠᱮᱫᱟ ᱤᱥᱨᱟᱭᱮᱞ ᱠᱷᱚᱱ᱾ ᱤᱥᱨᱟᱭᱮᱞ ᱦᱚᱲ ᱫᱚ ᱵᱟᱝ ᱮ ᱨᱩᱠᱷᱤᱭᱟᱹ ᱞᱮᱫ ᱠᱚᱣᱟ ᱢᱤᱫᱤᱭᱚᱱ ᱴᱷᱮᱱ ᱠᱷᱚᱱ᱾ ᱟᱸᱴ ᱵᱚᱛᱚᱨᱟᱱ ᱠᱚ ᱛᱟᱦᱮᱸ ᱠᱟᱱᱟ ᱢᱤᱫᱤᱭᱚᱱ ᱥᱤᱯᱟᱹᱦᱤ᱾ ᱫᱤᱥᱚᱢ ᱩᱡᱟᱹᱲ ᱞᱟᱹᱜᱤᱫ ᱠᱚ ᱥᱮᱴᱮᱨ ᱮᱱᱟ ᱩᱱᱠᱩ ᱫᱚ᱾ ᱫᱤᱥᱚᱢ ᱠᱚ ᱛᱟᱦᱟᱥ ᱱᱟᱦᱟᱥ ᱥᱟᱭ ᱠᱮᱫᱟ᱾ ᱟᱹᱰᱤ ᱜᱮ ᱦᱟᱨᱠᱮᱛ ᱥᱟᱥᱮᱛ ᱠᱚ ᱧᱟᱢ ᱠᱮᱫᱟ ᱤᱥᱨᱟᱭᱮᱞ ᱦᱚᱲ ᱢᱤᱫᱤᱭᱚᱱ ᱠᱚᱣᱟᱜ ᱜᱚᱞᱟᱢ ᱨᱮ ᱛᱟᱦᱮᱸ ᱠᱟᱛᱮ᱾ ᱠᱷᱟᱱ ᱤᱥᱨᱟᱭᱮᱞ ᱦᱚᱲ ᱤᱥᱥᱚᱨ ᱥᱟᱢᱟᱝ ᱨᱮᱠᱚ ᱨᱟᱜ ᱠᱮᱫᱟ᱾ ᱟᱨᱚᱡᱽ ᱵᱤᱱᱛᱤ ᱠᱮᱫᱟ ᱠᱚ ᱤᱥᱥᱚᱨ ᱧᱩᱛᱩᱢ ᱛᱮ, "ᱮ ᱤᱥᱥᱚᱨ, ᱵᱟᱧᱪᱟᱣ ᱞᱮᱢ, ᱵᱟᱧᱪᱟᱣ ᱞᱮᱢ" ᱵᱟᱲᱮ ᱢᱮᱱ ᱠᱟᱛᱮ᱾ ᱢᱟᱭᱟᱣᱟᱱ ᱤᱥᱥᱚᱨ ᱤᱥᱨᱟᱭᱮᱞᱟᱜ ᱠᱚᱭᱡᱚᱝ ᱮ ᱟᱸᱡᱚᱢ ᱠᱮᱫᱟ ᱟᱨ ᱢᱤᱫ ᱦᱚᱲᱮ ᱵᱟᱪᱷᱟᱣ ᱵᱷᱮᱜᱟᱨ ᱠᱮᱫᱮᱭᱟ᱾ ᱧᱩᱛᱩᱢ ᱛᱟᱭ ᱜᱤᱫᱤᱭᱚᱱ᱾ ᱦᱩᱰᱤᱧ ᱟᱹᱛᱩ ᱨᱤᱱᱤᱡ ᱦᱚᱲ ᱜᱮ ᱩᱱᱤ ᱫᱚ᱾ ᱢᱤᱫ ᱥᱮᱨᱢᱟ ᱫᱩᱛ ᱟᱬᱜᱚ ᱦᱮᱡ ᱮᱱᱟᱭ ᱜᱤᱫᱤᱭᱚᱱ ᱴᱷᱮᱱ ᱤᱥᱥᱚᱨᱟᱜ ᱥᱚᱢᱵᱟᱫ ᱟᱹᱜᱩ ᱠᱟᱛᱮ ᱟᱨ ᱮ ᱢᱮᱛᱟᱫᱮᱭᱟ, "ᱯᱨᱚᱵᱷᱩ ᱫᱚ ᱟᱢ ᱥᱟᱶᱨᱮ ᱢᱮᱱᱟᱭᱟ, ᱮ ᱫᱟᱲᱮᱭᱟᱱ ᱵᱤᱨᱵᱟᱣ ᱦᱚᱲ᱾ ᱤᱥᱨᱟᱭᱮᱞ ᱦᱚᱲ ᱠᱚ ᱢᱤᱫᱤᱭᱚᱱ ᱴᱷᱮᱱ ᱠᱷᱚᱱ ᱵᱟᱧᱪᱟᱣ ᱠᱚᱢ ᱟᱢᱟᱜ ᱫᱟᱲᱮᱛᱮ᱾ ᱱᱚᱣᱟ ᱫᱚ ᱥᱟᱱᱟᱢ ᱫᱟᱲᱮᱭᱟᱱᱤᱡ ᱤᱥᱥᱚᱨᱟᱜ ᱦᱩᱠᱩᱢ ᱠᱟᱱᱟ᱾" ᱢᱮᱱᱠᱷᱟᱱ ᱜᱤᱫᱤᱭᱚᱱ ᱵᱚᱛᱚᱨᱮᱱᱛᱮ ᱵᱟᱝᱟᱜ ᱞᱟᱹᱜᱤᱫ ᱦᱟᱱᱟ ᱱᱟᱣᱟᱭ ᱰᱷᱮᱥᱟ ᱠᱮᱫᱼᱟ᱾ ᱛᱚᱵᱮ ᱟᱭᱢᱟ ᱦᱟᱦᱟᱲᱟ ᱪᱤᱱᱦᱟᱹ ᱠᱚ ᱧᱮᱞ ᱠᱟᱛᱮ ᱨᱮᱵᱮᱱ ᱮᱱᱟᱭ ᱥᱮᱥ ᱨᱮ᱾ ᱜᱤᱫᱤᱭᱚᱱ 32,000 ᱥᱤᱯᱟᱹᱦᱤ ᱡᱩᱛ ᱠᱮᱫ ᱠᱚᱣᱟ ᱞᱟᱹᱲᱦᱟᱹᱭ ᱞᱟᱹᱜᱤᱫ ᱢᱤᱫᱤᱭᱚᱱ ᱵᱤᱨᱩᱫᱷ ᱛᱮ᱾ ᱢᱮᱱᱠᱷᱟᱱ ᱤᱥᱥᱚᱨᱮ ᱢᱮᱱ ᱠᱮᱫᱟ, "ᱟᱹᱰᱤ ᱰᱷᱮᱨ ᱮᱱᱟ ᱠᱚ ᱥᱤᱯᱟᱹᱦᱤ, ᱚᱫᱷᱤᱠᱚᱢ ᱩᱱᱠᱩ ᱠᱷᱚᱱ, ᱟᱨ ᱤᱧ ᱨᱮ ᱵᱷᱚᱨᱥᱟᱜ ᱯᱮ᱾" ᱠᱷᱟᱱ 22,000 ᱥᱤᱯᱟᱹᱦᱤ ᱠᱚ ᱨᱩᱣᱟᱹᱲ ᱮᱱᱟ᱾ ᱛᱟᱦᱮᱸ ᱮᱱᱟ ᱠᱚ 10,000 ᱥᱤᱯᱟᱹᱦᱤ᱾ ᱤᱥᱥᱚᱨᱮ ᱢᱮᱱ ᱠᱮᱫᱟ, "ᱰᱷᱮᱨᱚᱜ ᱠᱟᱱᱟ ᱠᱚ ᱮᱱᱛᱮ ᱨᱮᱦᱚᱸ, ᱤᱧ ᱨᱮ ᱵᱷᱚᱨᱥᱟᱜ ᱯᱮ᱾ ᱩᱱᱠᱩ ᱤᱫᱤ ᱠᱚᱢ ᱫᱟᱜ ᱯᱷᱮᱰ ᱛᱮ᱾ ᱚᱠᱚᱭ ᱜᱮ ᱥᱮᱛᱟ ᱞᱮᱠᱟ ᱟᱞᱟᱝ ᱛᱮ ᱪᱟᱴᱚᱜ ᱟᱛᱮ ᱫᱟᱜ ᱠᱚ ᱧᱩᱭ, ᱩᱱᱠᱩ ᱜᱮ ᱥᱚᱸᱜᱮ ᱛᱟᱨᱟ ᱠᱚᱢ᱾" ᱜᱤᱫᱤᱭᱚᱱ ᱩᱱᱠᱩᱭ ᱞᱮᱠᱷᱟ ᱵᱷᱮᱜᱟᱨ ᱠᱮᱫ ᱠᱚᱣᱟ 300 ᱥᱩᱢᱩᱝ ᱜᱮ᱾ ᱟᱨ ᱯᱨᱚᱵᱷᱩ ᱜᱤᱫᱤᱭᱚᱱᱮ ᱢᱮᱛᱟᱫ ᱫᱮᱭᱟ, "ᱩᱱᱠᱩ 300 ᱥᱤᱯᱟᱹᱦᱤ ᱦᱚᱛᱮ ᱛᱮᱜᱤᱧ ᱫᱟᱲᱮ ᱚᱪᱚ ᱯᱮᱭᱟ, ᱟᱨ ᱢᱤᱫᱤᱭᱚᱱ ᱨᱤᱱ ᱠᱚᱫᱚ ᱟᱯᱮᱭᱟᱜ ᱛᱤ ᱨᱤᱧ ᱥᱚᱯᱨᱚᱫ ᱠᱚᱣᱟ᱾" ᱠᱷᱟᱱ ᱜᱤᱫᱤᱭᱚᱱ ᱩᱱᱠᱩ 300 ᱦᱚᱲ ᱯᱮ ᱠᱷᱟᱛᱟ ᱠᱮᱫ ᱠᱚᱣᱟ, ᱟᱨ ᱥᱟᱱᱟᱢ ᱦᱚᱲ ᱥᱟᱠᱣᱟ ᱠᱚ, ᱟᱨ ᱟᱹᱡᱟᱹᱣᱲᱤ ᱴᱷᱤᱞᱤ ᱠᱚ ᱟᱨ ᱴᱷᱤᱞᱤ ᱠᱚ ᱵᱷᱤᱛᱟᱹᱨ ᱨᱮ ᱢᱟᱨᱥᱟᱞ ᱠᱚᱭ ᱪᱟᱞᱟᱫ ᱠᱚᱣᱟ᱾ ᱩᱱᱠᱩ 300 ᱥᱤᱯᱟᱹᱦᱤ ᱢᱤᱫᱤᱭᱚᱱ ᱠᱚᱣᱟᱜ ᱛᱟᱹᱢᱵᱩ ᱵᱮᱲᱦᱟᱭ ᱛᱮᱠᱚ ᱛᱟᱬᱟᱜ ᱮᱱᱟ᱾ ᱢᱤᱫ ᱥᱚᱸᱜᱮ ᱛᱮ ᱥᱟᱠᱣᱟ ᱠᱚ ᱚᱨᱚᱝ ᱠᱮᱫᱟ, ᱴᱷᱤᱞᱤ ᱠᱚ ᱨᱟᱹᱯᱩᱫ ᱠᱮᱫᱟ ᱟᱨ ᱞᱮᱸᱜᱟ ᱛᱤ ᱨᱮ ᱢᱟᱨᱥᱟᱞ, ᱡᱚᱡᱚᱢ ᱛᱤ ᱨᱮ ᱥᱟᱠᱣᱟ ᱥᱟᱵ ᱠᱟᱛᱮ ᱠᱚ ᱦᱚᱦᱚ ᱠᱮᱫᱟ, "ᱯᱨᱚᱵᱷᱩ ᱧᱩᱛᱩᱢ ᱛᱮ ᱛᱟᱨᱣᱟᱲᱮ, ᱜᱤᱫᱤᱭᱚᱱ ᱧᱩᱛᱩᱢ ᱛᱮ ᱛᱟᱨᱣᱟᱲᱮ!" ᱱᱚᱣᱟ ᱦᱚᱦᱚ ᱟᱲᱟᱝ ᱛᱮ ᱢᱤᱫᱤᱭᱚᱱ ᱞᱟᱹᱲᱦᱟᱹᱭ ᱯᱷᱟᱫᱽ ᱠᱚᱫᱚ ᱠᱚ ᱫᱷᱟᱣᱲᱟ ᱫᱷᱟᱹᱣᱲᱤ ᱮᱱᱟ᱾ ᱟᱨ ᱯᱨᱚᱵᱷᱩ ᱫᱚ ᱩᱱᱠᱩ ᱯᱷᱟᱫᱽ ᱨᱮᱱ ᱜᱮ ᱟᱠᱚ ᱟᱠᱚ ᱨᱮ ᱢᱟᱯᱟᱜ ᱚᱪᱚ ᱠᱮᱫ ᱠᱚᱣᱟ᱾ ᱠᱷᱟᱱ ᱢᱤᱫᱤᱭᱚᱱ ᱯᱷᱟᱫᱽ ᱠᱚᱫᱚ ᱤᱥᱨᱟᱭᱮᱞ ᱠᱷᱚᱱ ᱠᱚ ᱧᱤᱨ ᱯᱷᱟᱨᱟᱠ ᱮᱱᱟ᱾ ᱦᱩᱭ ᱮᱱᱟ ᱤᱥᱚᱨᱟᱜ ᱡᱤᱛᱟᱹᱣ, ᱜᱤᱫᱤᱭᱚᱱᱟᱜ ᱡᱤᱛᱟᱹᱣ᱾ ᱫᱩᱞᱟᱹᱲᱤᱭᱟᱹ ᱤᱥᱚᱨ ᱨᱤᱱ ᱦᱚᱲ ᱠᱚ, ᱜᱤᱫᱤᱭᱚᱱ ᱤᱥᱚᱨᱟᱜ ᱠᱟᱛᱷᱟᱭ ᱟᱸᱡᱚᱢ ᱠᱮᱫᱟ᱾ ᱯᱨᱚᱵᱷᱩᱣᱟᱜ ᱦᱩᱠᱩᱢ ᱠᱚᱭ ᱵᱟᱛᱟᱣ ᱠᱮᱫ ᱛᱮ ᱤᱥᱨᱟᱭᱮᱞ ᱦᱚᱲ ᱠᱚᱭ ᱵᱟᱧᱪᱟᱣ ᱠᱮᱫ ᱠᱚᱣᱟ ᱜᱤᱫᱤᱭᱚᱱᱟᱜ ᱠᱚᱪᱞᱚᱱ ᱠᱷᱚᱱ᱾ ᱤᱥᱚᱨᱟᱜ ᱦᱩᱠᱩᱢ ᱢᱟᱱᱟᱣ ᱠᱟᱛᱮ ᱚᱠᱟᱴᱟᱜ ᱮᱢ ᱠᱟᱹᱢᱤ, ᱚᱱᱟᱜᱮ ᱡᱚᱵᱟᱦᱟᱜᱼᱟ᱾ ᱥᱚᱥᱛᱚᱨ ᱨᱮ ᱚᱞ ᱟᱠᱟᱱᱟ, ᱥᱮᱨᱮᱧ ᱠᱚ 1 ᱥᱮᱨᱮᱧ 1 ᱠᱟᱹᱞᱤ ᱠᱷᱚᱱ 3 ᱠᱟᱹᱞᱤ᱾ ᱵᱷᱟᱜᱟᱱ ᱜᱮᱭᱟᱭ ᱩᱱᱤ ᱦᱚᱲ ᱫᱚ, ᱚᱠᱚᱭ ᱵᱮᱫᱷᱚᱨᱚᱢ ᱠᱚᱣᱟᱜ ᱥᱚᱞᱦᱟ ᱨᱮ ᱵᱟᱭ ᱛᱟᱲᱟᱢ, ᱟᱨ ᱠᱟᱹᱭᱟᱱ ᱠᱚᱣᱟᱜ ᱦᱚᱨ ᱨᱮ ᱵᱟᱭ ᱛᱟᱦᱮᱱ, ᱟᱨ ᱵᱷᱟᱫᱮᱥ ᱠᱚᱣᱟᱜ ᱫᱩᱯᱲᱩᱵ ᱨᱮ ᱵᱟᱭ ᱫᱩᱲᱩᱵ᱾ ᱵᱤᱪᱠᱚᱢ ᱯᱨᱚᱵᱷᱩᱣᱟᱜ ᱟᱹᱱ ᱨᱮᱜᱮ ᱦᱟᱸᱥᱛᱟᱭ ᱫᱚ, ᱟᱨ ᱩᱱᱤᱭᱟᱜ ᱟᱹᱱ ᱜᱮ ᱥᱤᱧ ᱧᱤᱫᱟᱹᱭ ᱠᱷᱚᱸᱫᱽᱨᱚᱫ ᱡᱚᱝ ᱠᱟᱱ᱾ ᱩᱱᱤ ᱫᱚ ᱟᱹᱛᱩᱜ ᱠᱟᱱ ᱜᱟᱰᱟ ᱟᱲᱮ ᱨᱮ ᱨᱚᱦᱚᱭ ᱟᱠᱟᱱ ᱫᱟᱨᱮ ᱞᱮᱠᱟᱱᱟᱭ᱾ ᱚᱱᱮ ᱚᱱᱟ ᱚᱠᱛᱮ ᱨᱮ ᱡᱚ ᱡᱚᱜ ᱠᱟᱱ, ᱟᱨ ᱥᱟᱠᱟᱢ ᱫᱚ ᱵᱟᱭ ᱴᱚᱞᱢᱚᱡᱚᱜ᱾ ᱡᱟᱦᱟᱱᱟᱜ ᱜᱮ ᱠᱟᱹᱢᱤ, ᱚᱱᱟ ᱫᱚ ᱡᱚᱵᱟᱦᱟᱜ ᱛᱟᱭᱟ᱾